ᱥᱟᱱᱟᱢ ᱜᱟᱛᱮ ᱠᱚ ᱥᱟᱹᱜᱩᱱ ᱥᱮᱛᱟᱜ ᱡᱚᱦᱟᱨ᱾ ᱤᱧ ᱜᱮ ᱫᱤᱱᱮᱥ ᱥᱚᱨᱮᱱ᱾ ᱟᱨ ᱟᱥᱚᱜ ᱠᱟᱹᱱᱟᱹᱧ ᱯᱟᱥᱮᱡ ᱛᱮᱦᱮᱧ ᱟᱯᱮ ᱱᱟᱯᱟᱭ ᱜᱮ ᱢᱮᱱᱟᱜ ᱯᱮᱭᱟ, ᱤᱧ ᱫᱚ ᱵᱮᱥ ᱜᱮ ᱛᱟᱵᱚᱱᱟᱹᱧ᱾ ᱛᱚ ᱦᱚᱞᱟᱧ ᱞᱟᱹᱭ ᱞᱮᱜᱼᱟ ᱫᱤᱱᱟᱹᱢ ᱦᱤᱞᱳᱜ ᱨᱮᱭᱟᱜ ᱠᱟᱹᱢᱤ, ᱛᱚ ᱛᱮᱦᱮᱧ ᱦᱚᱸ ᱚᱱᱠᱟ ᱜᱮ ᱥᱮᱛᱟᱜ ᱨᱮᱜᱮ ᱵᱟᱨᱭᱟ ᱴᱤ ᱥᱟᱨᱴ ᱨᱮ ᱯᱨᱤᱱᱴ ᱦᱩᱭᱱᱟ᱾ ᱛᱚ ᱱᱚᱣᱟ ᱵᱷᱤᱰᱤᱭᱳ ᱫᱚ ᱦᱩᱰᱤᱧ ᱦᱩᱰᱤᱧ ᱜᱮᱭᱟ, ᱛᱚ ᱟᱯᱮ ᱱᱚᱣᱟ ᱵᱟᱨᱭᱟ ᱴᱤ ᱥᱟᱨᱴ ᱤᱧ ᱩᱫᱩᱜ ᱟᱯᱮᱭᱟ ᱪᱮᱫ ᱯᱨᱤᱱᱴ ᱦᱩᱭ ᱠᱟᱱᱟ᱾ ᱛᱚ ᱫᱮᱞᱟ ᱚᱱᱟ ᱵᱚᱱ ᱧᱮᱞ ᱞᱮᱜᱮ᱾ ᱱᱚᱜᱼᱚᱭ ᱥᱟᱥᱟᱝ ᱴᱤ ᱥᱟᱨᱴ ᱨᱮᱵᱚᱱ ᱧᱮᱞ ᱮᱫᱟ, ᱱᱚᱣᱟ ᱵᱚᱱ ᱧᱮᱞ ᱫᱟᱲᱮᱭᱟᱜ ᱠᱟᱱᱟ, ᱱᱚᱣᱟ ᱥᱮᱛᱟᱜ ᱨᱮᱜᱮ ᱯᱨᱤᱱᱴ ᱦᱩᱭᱱᱟ᱾ ᱛᱚ ᱱᱚᱣᱟ ᱨᱮ ᱪᱮᱫ ᱯᱨᱤᱱᱴ ᱦᱩᱭ ᱠᱟᱱᱟ ᱚᱱᱟᱜᱮ ᱛᱮᱦᱮᱧ ᱩᱫᱩᱜ ᱟᱯᱮᱭᱟ᱾ ᱦᱚᱞᱟ ᱡᱮᱢᱚᱱᱤᱧ ᱩᱫᱩᱜ ᱟᱯᱮᱭᱟ ᱚᱱᱠᱟ ᱜᱮ ᱫᱤᱱᱟᱹᱢ ᱦᱤᱞᱳᱜ ᱜᱤᱧ ᱩᱫᱩᱜ ᱟᱯᱮᱭᱟ᱾ ᱛᱚ ᱫᱤᱱᱟᱹᱢ ᱦᱤᱞᱳᱜ ᱪᱮᱫ ᱠᱚ ᱯᱨᱤᱱᱴ ᱦᱩᱭᱩᱜ ᱠᱟᱱᱟ ᱚᱱᱠᱟᱧ ᱩᱫᱩᱜ ᱟᱯᱮᱭᱟ᱾ ᱛᱚᱵᱮ ᱛᱮᱦᱮᱧ ᱱᱚᱣᱟ ᱥᱟᱥᱟᱝ ᱴᱤ ᱥᱟᱨᱴ ᱨᱮ ᱯᱨᱤᱱᱴ ᱦᱩᱭ ᱠᱟᱱᱟ, ᱱᱚᱰᱮ ᱵᱚᱱ ᱧᱮᱞ ᱫᱟᱲᱮᱭᱟᱜ ᱠᱟᱱ ᱜᱮᱭᱟ, ᱤᱧ ᱢᱟ ᱢᱟᱛᱟᱞ ᱠᱚᱲᱟ ᱦᱟᱺᱰᱤ ᱵᱟᱹᱴᱤ ᱨᱮᱧ ᱡᱚᱵᱮᱭᱮᱱ᱾ ᱛᱚ ᱱᱚᱣᱟ ᱛᱮᱦᱮᱧ ᱱᱚᱣᱟ ᱯᱨᱤᱱᱴ ᱦᱩᱭᱱᱟ, ᱯᱟᱲᱦᱟᱣ ᱛᱟᱵᱚᱱ ᱯᱮ, ᱤᱧ ᱢᱟ ᱢᱟᱛᱟᱞ ᱠᱚᱲᱟ ᱦᱟᱺᱰᱤ ᱵᱟᱹᱴᱤ ᱨᱮᱧ ᱡᱚᱵᱮᱭᱮᱱ᱾ ᱛᱚ ᱱᱚᱣᱟ ᱢᱤᱫᱴᱮᱱ ᱯᱨᱤᱱᱴ ᱦᱩᱭᱱᱟ᱾ ᱛᱚ ᱟᱨ ᱢᱤᱫᱴᱮᱱ ᱨᱮᱰ ᱴᱤ ᱥᱟᱨᱴ ᱢᱮᱱᱟᱜ ᱠᱟᱫᱟ, ᱱᱚᱣᱟ ᱨᱮᱫᱚ ᱯᱷᱳᱴᱳ ᱯᱨᱤᱱᱴ ᱦᱩᱭ ᱠᱟᱱᱟ, ᱡᱟᱦᱟᱸ ᱫᱚ ᱱᱚᱸᱰᱮ ᱵᱚᱱ ᱧᱮᱞ ᱫᱟᱲᱮᱭᱟᱜ ᱠᱟᱱᱟ, ᱟᱹᱰᱤ ᱠᱞᱤᱭᱟᱨ ᱵᱟᱝ ᱧᱮᱞᱚᱜ ᱠᱟᱱᱟ, ᱟᱨᱟᱜ ᱦᱚᱸ ᱟᱨᱟᱜ ᱜᱮᱭᱟ ᱟᱨ ᱛᱷᱚᱲᱟ ᱞᱟᱭᱤᱴ ᱢᱮᱱᱟᱜ ᱠᱟᱫᱟ, ᱚᱱᱟᱛᱮ ᱟᱹᱰᱤ ᱢᱚᱡᱽ ᱯᱟᱥᱮᱡ ᱵᱟᱯᱮ ᱧᱮᱞ ᱧᱟᱢ ᱮᱫᱟ᱾ ᱛᱚ ᱱᱚᱣᱟ ᱯᱷᱳᱴᱳ ᱫᱚ ᱯᱨᱤᱱᱴ ᱦᱩᱭ ᱠᱟᱱᱟ, ᱯᱷᱳᱴᱳ ᱫᱚ ᱠᱟᱱᱟ ᱥᱮᱯᱟᱞᱤ ᱫᱤᱫᱤᱭᱟᱜ, ᱟᱵᱚᱨᱮᱱ ᱥᱟᱱᱛᱟᱞᱤ ᱯᱷᱤᱞᱢ ᱤᱱᱰᱟᱥᱴᱨᱤ ᱨᱮᱱ ᱦᱤᱨᱳᱭᱤᱱ ᱥᱮᱯᱟᱞᱤ ᱫᱤᱫᱤᱭᱟᱜ ᱯᱷᱳᱴᱳ ᱱᱚᱣᱟ ᱴᱤ ᱥᱟᱨᱴ ᱨᱮᱫᱚ ᱯᱨᱤᱱᱴ ᱦᱩᱭ ᱠᱟᱱᱟ᱾ ᱛᱚ ᱟᱯᱮ ᱧᱮᱞ ᱫᱟᱲᱮᱭᱟᱜ ᱠᱟᱱ ᱜᱮᱭᱟ᱾ ᱛᱚ ᱟᱥᱚᱜ ᱠᱟᱹᱱᱟᱹᱧ ᱱᱚᱣᱟ ᱦᱚᱨᱚᱜ ᱠᱟᱛᱮ ᱯᱟᱥᱮᱡ ᱥᱮᱯᱟᱞᱤ ᱫᱤᱫᱤ ᱢᱤᱫ ᱫᱤᱱ ᱱᱚᱣᱟᱭ, ᱩᱱᱤ ᱦᱚᱲᱮ ᱧᱮᱞᱮ ᱜᱮᱭᱟ ᱟᱨ ᱩᱱᱤ ᱴᱷᱮᱱ ᱢᱮᱱᱟ ᱤᱧᱟᱹᱜ ᱯᱷᱳᱴᱳ ᱴᱤ ᱥᱟᱨᱴ ᱨᱮ ᱯᱨᱤᱱᱴ ᱠᱟᱛᱮᱫ ᱠᱚ ᱦᱚᱨᱚᱜ ᱠᱟᱜᱼᱟ᱾ ᱛᱚ ᱡᱮᱞᱮᱠᱟ ᱥᱳᱱᱤᱭᱟ ᱢᱤᱨᱡᱟ ᱥᱮ ᱟᱨ ᱚᱱᱠᱟᱱ ᱠᱚ ᱠᱷᱤᱞᱟᱲᱤ ᱠᱚᱣᱟᱜ ᱴᱤ ᱥᱟᱨᱴ ᱨᱮ ᱟᱵᱚ ᱵᱚᱱ ᱦᱚᱨᱚᱜ ᱵᱟᱲᱟᱭᱮᱫ ᱠᱟᱱᱟ ᱯᱷᱳᱴᱳ, ᱛᱚ ᱚᱱᱠᱟᱜᱮ ᱛᱮᱦᱮᱧ ᱱᱩᱭ ᱠᱚᱲᱟ ᱦᱚᱸ ᱟᱡ ᱥᱮᱯᱟᱞᱤ ᱫᱤᱫᱤᱭᱟᱜ ᱯᱷᱳᱴᱳ ᱯᱨᱤᱱᱴ ᱠᱟᱛᱮᱫ ᱥᱮ ᱯᱨᱤᱱᱴ ᱦᱚᱪᱚ ᱠᱟᱫᱟ, ᱟᱯᱮ ᱧᱮᱞ ᱫᱟᱲᱮᱭᱟᱜ ᱠᱟᱱ ᱜᱮᱭᱟ᱾ ᱛᱚ ᱚᱱᱠᱟᱜᱮ ᱫᱤᱱᱟᱹᱢ ᱦᱤᱞᱳᱜ ᱨᱮᱭᱟᱜ ᱠᱟᱹᱢᱤ ᱠᱟᱹᱴᱤᱡ ᱢᱟᱹᱴᱤᱡ ᱚᱱᱠᱟ ᱦᱩᱭ ᱤᱫᱤᱜ ᱠᱟᱱᱟ᱾ ᱛᱚ ᱥᱮᱛᱟᱜ ᱨᱮᱜᱮ ᱴᱤ ᱥᱟᱨᱴ ᱛᱤᱦᱤᱧ ᱵᱟᱨᱭᱟ ᱯᱨᱤᱱᱴ ᱮᱱᱟ᱾ ᱛᱚ ᱡᱟᱦᱟᱸᱭ ᱚᱱᱠᱟᱜᱮ ᱟᱨᱦᱚᱸ ᱢᱮᱱᱟᱜ ᱵᱚᱱ ᱠᱷᱟᱱ ᱟᱯᱮ ᱥᱮᱛᱟᱜ ᱨᱮᱯᱮ ᱦᱮᱡ ᱫᱟᱲᱮᱭᱟᱜᱼᱟ ᱟᱨ ᱯᱮ ᱯᱨᱤᱱᱴ ᱦᱚᱪᱚ ᱫᱟᱲᱮᱭᱟᱜᱼᱟ᱾ ᱢᱟ ᱛᱚᱵᱮ ᱛᱮᱦᱮᱧᱟᱜ ᱵᱷᱤᱰᱤᱭᱳ ᱨᱮᱫᱚ ᱱᱤᱱᱟᱹᱜ ᱦᱟᱹᱵᱤᱡ ᱜᱮ, ᱟᱨᱦᱚᱸ ᱜᱟᱯᱟ ᱥᱮᱫ᱾